ᱦᱮᱞᱳ, ᱛᱮᱦᱮᱧ ᱫᱚ ᱟᱞᱮᱭᱟᱜ ᱴᱚᱞᱟ ᱨᱮ ᱢᱮᱥᱤᱱ ᱛᱮ ᱦᱩᱲᱩ ᱠᱚ ᱜᱮᱫ ᱦᱚᱪᱚᱭ ᱫᱟᱠᱚ ᱫᱟᱜ ᱠᱟᱨᱚᱱ ᱛᱮ᱾ ᱛᱚ ᱪᱚᱞᱚ ᱚᱱᱛᱮ ᱜᱮᱵᱚᱱ ᱪᱟᱞᱟᱜᱼᱟ ᱥᱟᱢᱟᱝ ᱥᱮᱫ᱾ ᱟᱨ ᱱᱚᱸᱰᱮ ᱱᱤᱭᱟᱹ ᱦᱩᱲᱩ ᱫᱚ ᱱᱩᱠᱩᱣᱟᱜ ᱫᱚ ᱜᱮᱫ ᱪᱟᱵᱟᱭᱮᱱᱟ ᱠᱚ᱾ ᱱᱚᱜᱼᱚ ᱱᱚᱝᱠᱟᱭ ᱫᱟᱜ ᱠᱟᱜ ᱠᱟᱨᱚᱱ ᱛᱮᱜᱮ ᱛᱤ ᱛᱮᱫᱚ ᱦᱩᱲᱩ ᱜᱮᱫ ᱫᱚ ᱵᱟᱝ ᱦᱩᱭ ᱞᱮᱱᱟ᱾ ᱤᱨ ᱠᱚᱫᱚ ᱵᱟᱝ ᱦᱩᱭ ᱞᱮᱱᱟ ᱛᱤ ᱛᱮᱫᱚ᱾ ᱵᱟᱭ ᱫᱟᱜ ᱞᱮᱠᱷᱟᱡ ᱫᱚ ᱱᱚᱜᱼᱚᱭ ᱫᱟᱛᱨᱚᱢ ᱛᱮᱜᱮ ᱦᱚᱲ ᱦᱩᱲᱩ ᱠᱚ ᱜᱮᱫ ᱠᱮᱭᱟ ᱠᱚ ᱟᱞᱮ ᱥᱮᱫ ᱫᱚ᱾ ᱫᱟᱜ ᱠᱟᱨᱚᱱ ᱛᱮ ᱡᱚᱛᱚ ᱦᱚᱲ ᱠᱚ ᱵᱚᱛᱚᱨ ᱞᱮᱫᱟ ᱠᱚ ᱛᱟᱦᱮᱸᱫ ᱡᱮ ᱫᱟᱜ ᱞᱮᱠᱷᱟᱡ ᱦᱩᱲᱩ ᱱᱚᱥᱴᱚᱜ ᱛᱟᱵᱚᱱᱟ, ᱚᱱᱟ ᱠᱷᱟᱹᱛᱤᱨ ᱛᱮ ᱢᱮᱥᱤᱱ ᱛᱮᱜᱮ ᱡᱚᱛᱚ ᱠᱚ ᱜᱮᱫ ᱦᱚᱪᱚᱭ ᱫᱟᱠᱚ᱾ ᱟᱯᱮ ᱧᱮᱞ ᱫᱟᱲᱮᱭᱟᱜ ᱠᱟᱱᱟ ᱯᱮ ᱡᱚᱛᱚ ᱜᱮ᱾ ᱟᱨ ᱥᱮᱛᱟᱜ ᱥᱮᱛᱟᱜ ᱠᱷᱚᱡ ᱜᱮ ᱜᱮᱫ ᱞᱟᱜᱟᱣ ᱮᱱᱟᱭ ᱢᱮᱥᱤᱱ ᱛᱮ᱾ ᱟᱨ ᱱᱩᱠᱩ ᱟᱹᱛᱩ ᱠᱚᱨᱮᱱ ᱦᱚᱲ ᱠᱚ ᱦᱮᱡ ᱟᱠᱟᱱᱟ ᱜᱟᱹᱰᱤ ᱧᱮᱧᱮᱞ ᱞᱟᱹᱜᱤᱫ, ᱪᱮᱫ ᱞᱮᱠᱟᱭ ᱜᱮᱫ ᱫᱟᱭ᱾ ᱛᱚ ᱴᱷᱤᱠ ᱴᱷᱟᱠᱮ ᱜᱮᱫ ᱫᱟ᱾ ᱟᱹᱰᱤ ᱫᱤᱱ ᱠᱷᱚᱱ, ᱢᱟᱱᱮ ᱟᱭᱢᱟ ᱫᱤᱱ ᱠᱷᱚᱱᱟᱜ ᱜᱮ ᱪᱮᱥᱴᱟ ᱛᱟᱦᱮᱸ ᱠᱟᱱᱟ ᱡᱮ ᱜᱟᱹᱰᱤ ᱦᱤᱡᱩᱜᱼᱟ, ᱜᱟᱹᱰᱤ ᱦᱤᱡᱩᱜᱼᱟ᱾ ᱟᱫᱚ ᱜᱟᱹᱰᱤ ᱮᱠᱴᱩ ᱫᱮᱨᱤ ᱧᱚᱜ ᱛᱮ ᱦᱮᱡ ᱮᱱᱟ᱾ ᱞᱟᱦᱟ ᱧᱚᱜ ᱨᱮ ᱜᱟᱹᱰᱤ ᱦᱮᱡ ᱞᱮᱱᱠᱷᱟᱱ ᱫᱚ ᱟᱹᱰᱤ ᱵᱮᱥᱴ ᱦᱩᱭ ᱠᱚᱜᱼᱟ, ᱪᱮᱫᱟᱜ ᱥᱮ ᱦᱚᱲ ᱞᱟᱦᱟᱨᱮ ᱦᱩᱲᱩ ᱠᱚ ᱜᱮᱫ ᱨᱟᱠᱟᱵ ᱪᱟᱵᱟ ᱠᱮᱭᱟ ᱠᱚ᱾ ᱱᱚᱣᱟ ᱜᱟᱹᱰᱤ ᱦᱚᱸ ᱟᱭᱢᱟ ᱫᱤᱱ ᱠᱷᱚᱱ ᱰᱨᱟᱭᱵᱷᱟᱨᱮ ᱢᱮᱱᱮᱫ ᱠᱟᱱ ᱛᱟᱦᱮᱸᱱ, "ᱪᱟᱞᱟᱜ ᱟᱹᱧ, ᱪᱟᱞᱟᱜ ᱟᱹᱧ", ᱛᱚ ᱫᱮᱨᱤᱭᱮᱱᱟ ᱟᱹᱰᱤ ᱟᱸᱴ᱾ ᱟᱨᱚ ᱞᱟᱦᱟᱨᱮ ᱱᱤᱭᱟᱹ ᱦᱩᱲᱩ ᱜᱮᱫ ᱠᱟᱛᱷᱟ ᱛᱟᱦᱮᱸ ᱠᱟᱱᱟ ᱡᱚᱵ ᱠᱟᱨᱰ ᱨᱮᱱᱟᱜ ᱫᱚ᱾ ᱟᱨᱮ ᱜᱟᱢᱟ᱾ ᱟᱪᱪᱷᱟ, ᱢᱮᱲᱮ ᱜᱤᱫᱽᱨᱟᱹ ᱠᱟᱱᱟᱭ᱾ ᱳᱭ ᱟᱞᱮ ᱨᱮᱱ ᱢᱤᱫᱴᱮᱱ ᱵᱞᱚᱜᱟᱨ ᱠᱟᱱ ᱛᱟᱞᱮᱭᱟᱭ, ᱱᱟᱣᱟ ᱱᱟᱣᱟ ᱯᱷᱳᱱᱮ ᱦᱟᱛᱟᱣ ᱠᱟᱫᱟ, ᱚᱱᱟᱛᱮ ᱵᱷᱤᱰᱤᱭᱳ ᱵᱮᱱᱟᱣ ᱫᱟᱭ᱾ ᱟᱨ ᱟᱯᱮ ᱥᱮᱫ ᱫᱚ ᱱᱤᱭᱟᱹ ᱢᱮᱥᱤᱱ ᱛᱮ ᱡᱟᱦᱟᱸ ᱠᱚ ᱜᱮᱫ ᱫᱟᱠᱚ, ᱪᱮᱫ ᱞᱮᱠᱟ ᱴᱟᱠᱟ ᱯᱚᱭᱥᱟ ᱞᱟᱜᱟᱜ ᱠᱟᱱᱟ? ᱠᱚᱢᱮᱱᱴ ᱨᱮᱯᱮ ᱞᱟᱹᱭ ᱛᱟᱵᱚᱱᱟ᱾ ᱪᱮᱫᱟᱜ ᱥᱮ ᱴᱚᱴᱷᱟ ᱴᱚᱴᱷᱟ ᱱᱤᱭᱟᱹ ᱢᱮᱥᱤᱱ ᱨᱮᱱᱟᱜ ᱡᱟᱦᱟᱸ ᱨᱮᱴ ᱢᱮᱱᱟᱜᱼᱟ, ᱚᱱᱟ ᱨᱮᱴ ᱫᱚ ᱟᱞᱟᱫᱟ ᱟᱞᱟᱫᱟ ᱜᱮᱭᱟ᱾ ᱟᱞᱮ ᱥᱮᱫ ᱫᱚ 3500 ᱴᱟᱠᱟ ᱥᱮ 3600 ᱴᱟᱠᱟ, 3400 ᱴᱟᱠᱟ, ᱚᱱᱮ ᱚᱱᱠᱟ ᱠᱚ ᱦᱟᱛᱟᱣ ᱫᱟᱠᱚ ᱜᱷᱚᱱᱴᱟ ᱨᱮ᱾ ᱟᱨ ᱵᱟᱹᱠᱤ ᱡᱟᱦᱟᱸ ᱴᱚᱞᱤ ᱛᱮ ᱜᱟᱹᱰᱤ, ᱟᱢ, ᱦᱩᱲᱩ ᱪᱟᱞᱟᱜ ᱛᱟᱢᱟ, ᱚᱱᱟ ᱫᱚ ᱟᱞᱟᱫᱟ ᱨᱮᱴ ᱢᱮᱱᱟᱜᱼᱟ᱾ ᱚᱱᱟ ᱦᱚᱸ ᱮᱠᱷᱚᱱ ᱢᱤᱱᱤᱢᱟᱢ ᱟᱞᱮ ᱥᱮᱫ ᱠᱚ ᱦᱟᱛᱟᱣᱟ 500 ᱴᱟᱠᱟ ᱠᱟᱛᱮ ᱠᱚ ᱦᱟᱛᱟᱣᱟ ᱢᱤᱫᱴᱮᱱ ᱴᱚᱞᱤ ᱨᱮ, ᱡᱟ ᱥᱟᱦᱚᱵᱼᱟ ᱢᱤᱫ ᱫᱷᱟᱣ ᱤᱫᱤ ᱛᱟᱢᱟ᱾ ᱟᱨ ᱱᱚᱣᱟ ᱡᱟᱦᱟᱸ ᱦᱩᱲᱩᱭ ᱜᱮᱫ ᱮᱫᱟ ᱚᱱᱟ ᱜᱟᱹᱰᱤ ᱛᱮ, ᱱᱤᱭᱟᱹ ᱜᱟᱹᱰᱤ ᱫᱚ ᱮᱠᱷᱚᱱ ᱟᱞᱮ ᱥᱮᱫ ᱠᱚ ᱦᱟᱛᱟᱣ ᱮᱫᱟ 3500 ᱴᱟᱠᱟ ᱠᱚ ᱦᱟᱛᱟᱣ ᱮᱫᱟ ᱠᱚ᱾ ᱟᱨ ᱟᱯᱮ ᱥᱮᱫ ᱪᱮᱫ ᱞᱮᱠᱟ ᱠᱚ ᱦᱟᱛᱟᱣ ᱮᱫᱟ ᱚᱱᱟ ᱫᱚ ᱠᱚᱢᱮᱱᱴ ᱨᱮᱯᱮ ᱞᱟᱹᱭᱟ᱾ ᱛᱚ ᱛᱮᱦᱮᱧ ᱫᱚ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ, ᱟᱹᱰᱤ ᱟᱸᱴ ᱞᱟᱹᱴᱩᱜ ᱠᱟᱱᱟ᱾ ᱟᱨ ᱡᱩᱫᱤ ᱵᱷᱤᱰᱤᱭᱳ ᱠᱚᱯᱮ ᱠᱩᱥᱤᱭᱟᱜ ᱠᱷᱟᱡ ᱛᱟᱦᱚᱞᱮ ᱫᱚ ᱞᱟᱭᱤᱠ ᱟᱨ ᱵᱟᱝᱠᱷᱟᱱ ᱫᱚ ᱥᱟᱵᱥᱠᱨᱟᱭᱤᱵ ᱠᱟᱜ ᱯᱮ᱾ ᱪᱮᱫᱟᱜ ᱥᱮ ᱵᱟᱝ ᱜᱟᱱᱚᱜᱼᱟ ᱥᱟᱵᱥᱠᱨᱟᱭᱤᱵ ᱫᱚ᱾